ᱡᱚᱛᱚ ᱠᱚᱜᱮ ᱥᱟᱹᱜᱩᱱ ᱡᱚᱦᱟᱨ᱾ ᱟᱨ ᱱᱤᱛᱚᱜ ᱫᱚᱞᱮ ᱪᱟᱞᱟᱜ ᱠᱟᱱᱟ ᱱᱟᱜ ᱨᱮ ᱟᱠᱷᱟᱱ ᱡᱟᱛᱨᱟ ᱞᱟᱹᱜᱤᱫ᱾ ᱟᱨ ᱪᱮᱫ ᱞᱮᱠᱟ ᱱᱟᱜ ᱞᱮ ᱡᱟᱛᱨᱟᱭᱟ, ᱚᱱᱟ ᱫᱚ ᱱᱟᱜ ᱫᱮᱠᱷᱟᱣ ᱟᱯᱮᱭᱟᱞᱤᱧ ᱱᱟᱜ᱾ ᱱᱩᱠᱩ ᱟᱨᱦᱚᱸ ᱠᱚ ᱢᱮᱱᱟᱜ ᱠᱚᱜᱮᱭᱟ᱾ ᱡᱚᱦᱟᱨ ᱜᱮ᱾ ᱡᱚᱦᱟᱨ ᱜᱮ᱾ ᱟᱨ ᱱᱚᱛᱮ ᱨᱮ ᱯᱟᱯᱟ ᱢᱮᱱᱟᱭᱟ᱾ ᱦᱮᱸ, ᱡᱚᱦᱟᱨ᱾ ᱛᱚ, ᱱᱤᱛᱚᱜ ᱫᱚᱞᱮ ᱪᱟᱞᱟᱜ ᱠᱟᱱᱟ᱾ ᱵᱩᱡᱷᱟᱹᱜ ᱠᱟᱱᱟ᱾ ᱦᱟᱱᱮ ᱯᱮᱱᱴᱮ, ᱯᱮᱱᱴᱮ ᱠᱟᱹᱡ ᱵᱟᱢ ᱤᱭᱟᱹ᱾ ᱦᱟᱱᱛᱮ, ᱦᱟᱱᱛᱮ ᱠᱚᱭᱚᱜ ᱵᱤᱱ ᱥᱮ, ᱦᱟᱱᱮ᱾ ᱦᱟᱱᱮ ᱧᱮᱞ ᱵᱤᱱ ᱥᱮ, ᱦᱟᱹᱬᱩ ᱛᱤᱱᱟᱹᱜ ᱠᱚ ᱦᱮᱡ ᱟᱠᱟᱱᱟ᱾ ᱮ ᱦᱮ᱾ ᱱᱚᱣᱟ ᱫᱚ ᱠᱟᱹᱡ ᱫᱷᱟᱨᱟ ᱛᱤ ᱵᱟᱝ ᱚᱸᱰᱮ ᱦᱟᱛᱟᱣᱟ᱾ ये रवि कॉल लग गया, कट गया। ᱵᱟᱝ, ᱵᱟᱠᱷᱟᱱ ᱰᱟᱝᱨᱤ ᱞᱮᱠᱷᱟᱱ ᱦᱟᱸᱜ ᱞᱮ ᱤᱭᱟᱹ ᱢᱮᱭᱟ᱾ ᱟᱪᱪᱷᱟ, ᱦᱟᱱᱛᱮ ᱠᱚ, ᱦᱟᱱᱛᱮ ᱠᱚ, ᱦᱟᱱᱛᱮ ᱠᱚ, ᱦᱟᱱᱛᱮ ᱠᱚ᱾ ᱦᱟᱱᱛᱮ ᱠᱚ᱾ ᱵᱟᱝ, ᱵᱟᱝ, ᱦᱟᱱᱛᱮ ᱵᱟᱠᱷᱟᱱ ᱟᱞᱮ ᱮᱠᱫᱚᱢ ᱥᱚᱠᱛᱚ ᱢᱟᱨᱟᱝ ᱞᱤᱧ ᱟᱛᱟᱨ ᱵᱤᱱᱟ᱾ ᱢᱟ, ᱟᱢ ᱤᱭᱟᱹ ᱢᱮ᱾ ᱤᱧᱟᱹᱜ ᱫᱚ ᱯᱷᱩᱞ ᱮᱱᱟ ᱯᱟᱞᱮ᱾ ᱟᱞᱚᱢ, ᱟᱞᱚᱢ ᱤᱭᱟᱹᱭᱟ, ᱦᱳᱭ, ᱦᱳᱭ, ᱪᱩᱴᱤ᱾ हो गया, हो गया, हो गया, हो गया। हो गया, हो गया, हो गया, हो गया। आओ। आओ, आओ, आओ। ᱟᱞᱚᱢ ᱜᱷᱟᱥᱟᱣᱟ, ᱟᱞᱚᱢ ᱜᱷᱟᱥᱟᱣᱟ, ᱮ, ᱮ, ᱨᱟᱦᱩᱞ, ᱢᱚᱛ, ᱢᱚᱛ ᱜᱷᱟᱥᱚ, ᱢᱚᱛ ᱜᱷᱟᱥᱚ᱾ ᱢᱟ, ᱢᱟ, ᱤᱭᱟᱹ ᱛᱚ, ᱚᱱᱟ ᱫᱚ ᱵᱷᱤᱰᱤᱭᱳ, ᱚᱠᱚᱭᱟᱜ ᱵᱷᱤᱰᱤᱭᱳ ᱢᱮᱱᱟᱜᱼᱟ? दर्द नहीं करेगा? नहीं करेगा दर्द, दर्द थोड़ी करता है। दर्द नहीं करेगा। चींटी काटा जैसे, चींटी काटा। चींटी काटा है जैसे। नहीं करेगी, होय। ᱟᱫᱚ ᱟᱠᱷᱟᱱ ᱡᱟᱛᱨᱟ, ᱦᱮᱸ? ᱫᱮᱠᱷᱟ᱾ ᱦᱮᱸ, ᱟᱢᱟᱜ? ᱫᱮᱠᱷᱟ, ᱫᱮᱠᱷᱟ, ᱫᱮᱠᱷᱟ᱾ ᱦᱮᱸ, ᱱᱚᱜᱼᱚᱭ ᱛᱟᱠᱚ᱾ ᱚᱱᱟ ᱞᱟᱹᱜᱤᱫ ᱜᱮᱵᱚ ᱚᱰᱚᱠ ᱞᱮᱱᱟ ᱥᱮ? ᱟᱠᱷᱟᱱ ᱡᱟᱛᱨᱟ ᱞᱟᱹᱜᱤᱫ᱾ ᱦᱮᱸ? ᱦᱳᱭ, ᱦᱳᱭ, ᱫᱚᱦᱲᱟ ᱦᱩᱭᱩᱜ ᱜᱮᱭᱟ ᱱᱚᱣᱟ ᱫᱚ᱾ ᱱᱚᱣᱟ ᱫᱚ ᱡᱟᱛᱨᱟ ᱠᱟᱱᱟ᱾ ᱚᱱᱟ ᱪᱮᱫ ᱞᱮᱠᱟ ᱜᱟᱹᱲᱤ ᱟᱥᱮᱱ ᱨᱮ ᱟᱹᱰᱤ ᱫᱷᱟᱣ ᱠᱚ ᱠᱚᱭᱟ, ᱟᱠᱷᱟᱱ ᱡᱟᱛᱨᱟ ᱨᱮᱫᱚ ᱯᱨᱚᱛᱷᱚᱢ᱾ ᱟᱨ ᱚᱱᱟ ᱯᱚᱨᱮ ᱫᱚ ᱢᱟᱱᱮ ᱪᱩᱧ ᱮᱠᱟᱭ ᱜᱮᱠᱚ ᱛᱟᱦᱮᱱᱟ ᱱᱟᱦᱟᱜ᱾ ᱪᱮᱫ ᱵᱷᱟᱜᱽ ᱫᱚ? ᱦᱳᱭ, ᱮᱱᱠᱷᱟᱱ ᱫᱚ ᱛᱟᱲᱟᱢ ᱯᱮ ᱱᱤᱛᱚᱜ ᱫᱚ᱾ ᱪᱩᱡ ᱮᱱ ᱫᱚᱯᱮ᱾ ᱟᱪᱪᱷᱟ, ᱪᱮᱫ ᱠᱚ ᱮᱢᱟᱫ ᱯᱮᱭᱟ ᱱᱤᱛᱚᱜ ᱫᱚ? ᱦᱮᱸ, ᱱᱚᱣᱟ, ᱚᱱᱟ ᱟᱠᱷᱟᱱ ᱡᱟᱛᱨᱟ ᱠᱟᱱᱟ ᱱᱚᱣᱟ ᱫᱚ, ᱦᱳᱭ᱾ ᱟᱯᱮᱭᱟᱜ ᱫᱚ ᱱᱚᱣᱟ ᱫᱚ ᱟᱠᱷᱟᱱ ᱡᱟᱛᱨᱟ᱾ ᱪᱷᱩᱡ ᱮᱱᱟ ᱠᱚ᱾ ᱢᱮᱱᱫᱚ ᱱᱚᱜᱼᱚ ᱱᱟ ᱜᱮ ᱟᱠᱷᱟᱱ ᱡᱟᱛᱨᱟ ᱫᱚ ᱱᱟᱦᱟᱜ ᱛᱟᱦᱞᱮ ᱱᱚᱜᱼᱚᱭ ᱵᱤᱴᱤᱭᱟᱜ ᱟᱭ ᱚᱱᱮ ᱚᱱᱠᱟ ᱠᱚ ᱪᱷᱩᱡ ᱟᱫᱮᱭᱟ᱾ ᱤᱧ ᱵᱟᱹᱧ ᱨᱟᱜ ᱞᱟᱜᱼᱟ᱾ ᱟᱨ ᱨᱟᱜ ᱫᱚ ᱵᱟᱭ ᱨᱟᱜ ᱞᱟᱜᱼᱟ᱾ ᱟᱨ ᱦᱟᱹᱱ ᱠᱚ ᱠᱟᱹᱡ ᱫᱚ ᱥᱟᱣᱩᱱᱰ ᱠᱚ ᱚᱰᱚᱠ ᱠᱮᱫ ᱜᱮᱭᱟ ᱠᱚ ᱢᱚᱪᱟ ᱠᱚᱨᱮ ᱠᱷᱚᱱ ᱠᱤᱪᱷᱩ ᱜᱟᱱ ᱫᱚ᱾ ᱤᱧ ᱠᱚᱫᱚ ᱵᱟᱝ ᱜᱮ᱾ ᱟᱪᱪᱷᱟ, ᱴᱷᱤᱠ ᱜᱮᱭᱟ, ᱢᱤᱫᱴᱤᱡ ᱮ ᱚᱰᱚᱠ ᱞᱟᱜᱼᱟ᱾ ᱦᱟᱱᱛᱮ ᱨᱮ ᱢᱤᱫᱴᱤᱡ᱾ ᱟᱨ ᱱᱩᱭ, ᱱᱩᱭ᱾ ᱦᱮᱸ, ᱩᱱᱠᱤᱱ ᱠᱟᱹᱡ ᱫᱷᱟᱨᱟ ᱠᱤᱱ ᱚᱰᱚᱠ ᱠᱮᱜᱼᱟ᱾ ᱟᱫᱚ ᱦᱟᱱᱮ ᱰᱟᱹᱝᱨᱤᱭᱟᱜ ᱚᱱᱟ ᱫᱟᱜᱽ, ᱚᱱᱟ ᱠᱚ ᱧᱮᱞ ᱠᱮᱜᱼᱟ ᱠᱚ ᱠᱤᱪᱷᱩ, ᱮᱱᱠᱷᱟᱱ ᱚᱱᱟᱛᱮ ᱠᱟᱹᱡ ᱫᱷᱟᱨᱟ ᱠᱚ ᱤᱧ ᱵᱟᱹᱧ ᱧᱮᱞ ᱞᱮᱜᱼᱟ, ᱤᱧ ᱠᱚᱫᱚ ᱵᱟᱹᱧ ᱧᱮᱞ ᱞᱮᱜᱼᱟ᱾ ᱟᱪᱪᱷᱟ, ᱚᱱᱟ ᱞᱟᱹᱜᱤᱫ ᱤᱧ ᱵᱟᱹᱧ ᱵᱚᱛᱚᱨ ᱞᱮᱱᱟ ᱟᱨ ᱵᱟᱹᱧ ᱟᱫᱚ ᱴᱷᱤᱠ ᱜᱮᱭᱟ᱾ ᱟᱨ ᱱᱤᱛᱚᱜ ᱫᱚ ᱚᱲᱟᱜ ᱞᱮ ᱪᱟᱞᱟᱜ ᱠᱟᱱᱟ ᱟᱨ ᱚᱲᱟᱜ ᱨᱮᱵᱚ ᱧᱟᱯᱟᱢᱟ᱾ ᱟᱨ ᱱᱟᱦᱟᱜ ᱛᱮᱦᱮᱧᱟᱜ ᱡᱟᱛᱨᱟ ᱠᱚᱫᱚ ᱮᱦᱚᱵ ᱮᱱᱛᱮ, ᱚᱱᱟ ᱯᱚᱨᱮ ᱫᱚ ᱮᱦᱚᱵ ᱠᱮᱫ ᱠᱷᱟᱱ ᱫᱚ ᱢᱩᱪᱟᱹᱫ ᱦᱚᱸ ᱦᱩᱭᱩᱜᱼᱟ᱾ ᱟᱠᱷᱟᱱ ᱢᱟᱞᱮ ᱡᱟᱛᱨᱟ ᱠᱮᱜᱼᱟ᱾ ᱟᱨ ᱡᱚᱢ ᱦᱚᱸᱞᱮ ᱡᱚᱢ ᱠᱮᱜᱼᱟ᱾ ᱜᱩᱲ ᱯᱤᱴᱷᱟᱹ ᱠᱚᱠᱚ ᱮᱢᱟᱫ ᱠᱚᱣᱟ ᱠᱷᱟᱞᱟᱜ ᱨᱮ, ᱟᱨ ᱚᱱᱟ ᱯᱚᱨᱮ ᱱᱟᱦᱟᱜ ᱱᱤᱛᱚᱜ ᱫᱚ ᱚᱲᱟᱜ ᱵᱚ ᱥᱮᱱ ᱩᱛᱟᱹᱨᱚᱜ ᱠᱟᱱᱟ᱾ ᱴᱷᱤᱠ ᱜᱮᱭᱟ, ᱵᱷᱤᱰᱤᱭᱳ ᱨᱮ ᱛᱟᱦᱮᱱ ᱯᱮ᱾ ᱟᱠᱷᱟᱱ ᱡᱟᱛᱨᱟ᱾ ᱵᱟᱝ ᱦᱩᱭᱩᱜ ᱠᱟᱱᱟ, ᱤᱧ ᱫᱚ ᱵᱟᱹᱧ ᱪᱟᱞᱟᱜ ᱠᱟᱱᱟ᱾ ᱫᱮ᱾ ᱟᱹᱜᱩᱭ, ᱛᱚᱵᱮᱧ ᱟᱹᱜᱩᱭᱟ᱾ ᱟᱪᱪᱷᱟ᱾ ᱦᱟᱱ ᱠᱚ, ᱦᱟᱱᱮ ᱛᱟᱠᱚ ᱧᱮᱞ ᱢᱮ, ᱦᱟᱱᱮ᱾ ᱦᱟᱱᱮ᱾ ᱟᱪᱪᱷᱟ, ᱟᱪᱪᱷᱟ, ᱟᱪᱪᱷᱟ᱾ ᱦᱟᱱᱮ, ᱦᱟᱱᱮ᱾ ᱢᱟ᱾ ᱢᱟᱥᱮ᱾ ᱤᱫᱷᱟᱨ, ᱤᱫᱷᱟᱨ, ᱥᱤᱵᱟᱱᱤ᱾ ᱟᱪᱪᱷᱟ, ᱡᱚᱛᱚ ᱦᱚᱲᱟᱜ ᱤᱧ ᱫᱮᱠᱷᱟᱣᱮᱫ ᱛᱟᱯᱮ᱾ ᱦᱮᱸ, ᱚᱱᱮ᱾ ᱚᱱᱮ, ᱚᱱᱮ, ᱚᱱᱮ᱾ ᱟᱨ ᱱᱚᱜᱼᱚᱭ, ᱟᱨ ᱱᱚᱜᱼᱚᱭ, ᱱᱚᱜᱼᱚᱭ᱾ ᱟᱨ ᱱᱩᱠᱩ᱾ ᱱᱩᱠᱤᱱ ᱵᱟᱨᱭᱟ, ᱱᱩᱠᱤᱱ᱾ ᱪᱟᱨ ᱡᱚᱱ᱾ ᱱᱩᱠᱩ ᱫᱚ ᱟᱞᱚᱯᱮ ᱫᱚᱥᱛᱤ ᱠᱚᱣᱟ ᱱᱟᱦᱟᱜ᱾ ᱫᱮᱠᱷᱟᱣ ᱨᱟᱠᱟᱵ᱾ ᱛᱚ, ᱛᱮᱦᱮᱧ ᱫᱚ ᱱᱚᱝᱠᱟ ᱜᱤᱧ ᱟᱠᱷᱟᱱ ᱡᱟᱛᱨᱟ ᱠᱮᱜᱼᱟ, ᱟᱫᱚ ᱵᱟᱹᱧ ᱨᱟᱜ ᱞᱟᱜᱼᱟ᱾ ᱛᱚ, ᱛᱮᱦᱮᱧ ᱫᱚ ᱱᱚᱝᱠᱟ ᱜᱮ, ᱟᱨᱦᱚᱸ ᱵᱚᱱ ᱧᱟᱯᱟᱢᱟ ᱱᱟᱜ ᱱᱮᱠᱥᱴ ᱵᱞᱚᱜ ᱨᱮ᱾ ᱵᱟᱭ ᱵᱟᱭ᱾